ᱥᱟᱱᱟᱢ ᱠᱚ ᱥᱟᱹᱜᱩᱱ ᱡᱚᱦᱟᱨ᱾ ᱟᱹᱞᱤᱧ ᱜᱮ ᱥᱟᱞᱠᱷᱩ ᱢᱟᱨᱰᱤ᱾ ᱛᱮᱦᱮᱧᱟᱜ ᱢᱤᱫᱴᱟᱝ ᱱᱟᱣᱟ ᱵᱞᱚᱜ ᱛᱮ ᱥᱟᱱᱟᱢ ᱠᱚᱧ ᱥᱟᱹᱜᱩᱱ ᱫᱟᱨᱟᱢ ᱛᱟᱵᱚᱱᱟ᱾ ᱟᱥᱟᱭᱟᱹᱧ ᱟᱯᱮ ᱥᱟᱱᱟᱢ ᱠᱚ ᱡᱚᱛᱚ ᱱᱟᱯᱟᱭ ᱨᱮᱜᱮ ᱢᱮᱱᱟᱜ ᱵᱚᱱᱟ᱾ ᱡᱚᱛᱚ ᱦᱚᱲ ᱠᱚ ᱵᱟᱲᱟᱭᱟ ᱯᱷᱤᱯᱟ ᱣᱟᱨᱞᱰ ᱠᱟᱯ ᱨᱮᱱᱟᱝ ᱥᱮᱢᱤᱯᱷᱟᱭᱱᱟᱞ ᱵᱟᱱᱟᱨ ᱡᱟᱠ ᱢᱮᱪ ᱚᱞᱨᱮᱰᱤ ᱪᱟᱵᱟ ᱟᱠᱟᱱᱟ᱾ ᱢᱟᱦᱫᱮᱨ ᱦᱤᱞᱳᱜ ᱧᱤᱫᱟᱹ ᱡᱟᱦᱟᱸ ᱢᱮᱪ ᱛᱟᱦᱮᱸ ᱞᱮᱱ ᱛᱟᱦᱮᱸᱫ, ᱚᱱᱟ ᱨᱮᱫᱚ ᱠᱤᱱ ᱧᱟᱯᱟᱢ ᱞᱮᱱ ᱛᱟᱦᱮᱸᱫ ᱟᱨᱡᱮᱱᱴᱤᱱᱟ, ᱩᱱᱤ ᱥᱩᱨ ᱦᱮᱯᱮᱨᱤᱭᱟᱹ ᱠᱨᱳᱭᱮᱥᱤᱭᱟ᱾ ᱠᱨᱳᱭᱮᱥᱤᱭᱟ ᱫᱚ ᱞᱟᱥᱴ ᱣᱟᱨᱞᱰ ᱠᱟᱯ ᱨᱤᱱ ᱨᱟᱱᱟᱨᱥ ᱟᱯ ᱴᱤᱢ ᱠᱤᱱ ᱛᱟᱦᱮᱸ ᱞᱮᱱ ᱛᱟᱦᱮᱸᱫ᱾ ᱚᱱᱠᱟᱜᱮ ᱟᱨᱡᱮᱱᱴᱤᱱᱟ, ᱩᱱᱠᱤᱱ ᱦᱚᱸ ᱚᱱᱟ ᱢᱟᱲᱟᱝ ᱣᱟᱨᱞᱰ ᱠᱟᱯ ᱨᱤᱱ ᱨᱟᱱᱟᱨᱥ ᱟᱯ ᱴᱤᱢ ᱠᱤᱱ ᱛᱟᱦᱮᱸ ᱞᱮᱱ ᱛᱟᱦᱮᱸᱫ᱾ ᱢᱮᱱᱠᱷᱟᱱ ᱟᱹᱰᱤ ᱫᱚᱢᱫᱟᱨ ᱢᱮᱪ ᱦᱩᱭᱱᱟ᱾ ᱡᱟᱦᱟᱸ ᱞᱮᱠᱟᱱ ᱮᱠᱥᱯᱮᱠᱴᱮᱥᱚᱱ ᱛᱟᱦᱮᱸ ᱞᱮᱱ ᱛᱟᱦᱮᱸᱫ ᱡᱮ ᱵᱟᱝ ᱠᱨᱳᱭᱮᱥᱤᱭᱟᱱ ᱴᱤᱢ ᱟᱹᱰᱤ ᱫᱩᱨᱫᱟᱱᱛᱚ ᱢᱤᱫᱴᱟᱝ ᱴᱩᱨᱱᱟᱢᱮᱱᱴ ᱨᱮ ᱚᱱᱟ ᱴᱤᱢ ᱨᱮᱱᱟᱜ ᱢᱤᱫᱴᱟᱝ ᱡᱚᱭ ᱡᱟᱛᱨᱟ ᱡᱟᱦᱟᱸ ᱛᱟᱦᱮᱸ ᱞᱮᱱ ᱛᱟᱦᱮᱸᱫ, ᱞᱤᱜᱽ ᱥᱴᱮᱡᱽ ᱠᱷᱚᱱ ᱦᱮᱡ ᱠᱟᱛᱮ pre quarter final, quarter final, then semi ᱛᱮᱠᱤᱱ ᱨᱟᱠᱟᱵ ᱞᱮᱫ ᱛᱟᱦᱮᱸᱫ᱾ ᱟᱥᱟ ᱛᱟᱦᱮᱸ ᱞᱮᱱ ᱛᱟᱦᱮᱸᱫ ᱟᱹᱰᱤ ᱢᱤᱫᱴᱟᱝ ᱠᱚᱰᱟ ᱴᱚᱠᱠᱚᱨ ᱛᱮ ᱚᱱᱟ ᱢᱮᱪ ᱦᱩᱭᱩᱜ ᱨᱮᱱᱟᱜ, ᱢᱮᱱᱠᱷᱟᱱ ᱥᱴᱟᱨ ᱥᱴᱩᱰ ᱡᱟᱦᱟᱸ ᱴᱤᱢ ᱛᱟᱦᱮᱸ ᱞᱮᱱ ᱛᱟᱦᱮᱸᱫ ᱞᱤᱭᱳᱱᱮᱞ ᱢᱮᱥᱤ ᱛᱟᱹᱠᱤᱱᱟᱜ ᱟᱨᱡᱮᱱᱴᱤᱱᱟ ᱴᱤᱢ, ᱚᱱᱟ ᱴᱤᱢ ᱠᱨᱳᱭᱮᱥᱤᱭᱟ ᱠᱮ 3-0 ᱜᱳᱞ ᱛᱮ ᱦᱟᱨᱟ ᱠᱮᱫᱮᱭᱟ᱾ ᱢᱮᱪ ᱨᱮᱱᱟᱝ ᱯᱷᱟᱨᱥᱴ ᱦᱟᱯ ᱨᱮ ᱞᱤᱭᱳᱱᱮᱞ ᱢᱮᱥᱤ ᱛᱟᱹᱠᱤᱱ 34 ᱢᱤᱱᱤᱴ ᱨᱮ ᱢᱤᱫ ᱯᱮᱱᱟᱞᱴᱤ ᱠᱤᱱ ᱧᱟᱢ ᱞᱮᱫ ᱛᱟᱦᱮᱸᱫ᱾ ᱡᱩᱫᱤᱭᱳ ᱟᱹᱰᱤ ᱦᱚᱲᱟᱜ ᱞᱟᱹᱭ ᱚᱱᱟ ᱟᱹᱰᱤ ᱢᱤᱫᱴᱟᱝ ᱥᱚᱯᱷᱴ ᱯᱮᱱᱟᱞᱴᱤ ᱨᱮᱯᱷᱨᱤ ᱟᱣᱟᱨᱰ ᱠᱮᱫ ᱠᱚᱣᱟᱭ, ᱮᱱᱛᱮ ᱨᱮᱦᱚᱸ ᱚᱱᱟ ᱢᱤᱫᱴᱟᱝ ᱯᱮᱱᱟᱞᱴᱤ ᱦᱩᱭ ᱞᱮᱱ ᱛᱟᱦᱮᱸᱫ, ᱡᱟᱦᱟᱸ ᱠᱷᱚᱱ ᱞᱤᱭᱳᱱᱮᱞ ᱢᱮᱥᱤ ᱛᱟᱹᱠᱤᱱ ᱟᱹᱰᱤ ᱪᱚᱨᱚᱠ ᱢᱤᱫᱴᱟᱝ ᱜᱳᱞ ᱠᱟᱛᱮ ᱟᱹᱠᱤᱱᱟᱜ ᱴᱤᱢ 1-0 ᱜᱳᱞ ᱛᱮ ᱢᱟᱲᱟᱝ ᱛᱮᱠᱤᱱ ᱤᱫᱤ ᱠᱮᱫ ᱠᱤᱱᱟ᱾ ᱴᱷᱤᱠ ᱚᱱᱟ ᱜᱳᱞ ᱦᱩᱭᱩᱜ ᱛᱟᱭᱱᱚᱢ ᱛᱟᱭᱱᱚᱢ ᱟᱨ 5 ᱢᱤᱱᱤᱴ ᱛᱮᱠᱷᱟᱱ ᱜᱮ ᱢᱮᱥᱤ ᱛᱟᱹᱠᱤᱱᱟᱜ ᱯᱟᱥ ᱛᱮᱜᱮ ᱡᱩᱞᱤᱭᱟᱱ ᱟᱞᱵᱷᱟᱨᱮᱡᱽ ᱛᱟᱹᱠᱤᱱ ᱠᱤᱱ ᱜᱳᱞ ᱠᱮᱜᱼᱟ, ᱡᱟᱦᱟᱸ ᱜᱳᱞ ᱛᱮ ᱟᱨᱡᱮᱱᱴᱤᱱᱟ ᱴᱤᱢ ᱫᱚ 2-0 ᱜᱳᱞ ᱛᱮ ᱯᱷᱟᱨᱥᱴ ᱦᱟᱯ ᱨᱮᱜᱮ ᱢᱟᱲᱟᱝ ᱛᱮ ᱞᱟᱦᱟᱭᱮᱱᱟᱭ᱾ ᱥᱮᱠᱮᱱᱰ ᱦᱟᱯ ᱨᱮᱱᱟᱝ 69th minute ᱨᱮ ᱡᱩᱞᱤᱭᱟᱱ ᱟᱞᱵᱷᱟᱨᱮᱡᱽ ᱛᱟᱹᱠᱤᱱ ᱟᱨ ᱢᱤᱫ ᱫᱷᱟᱣ ᱰᱚᱵᱚᱞ ᱜᱳᱞ ᱠᱮᱜᱼᱟ ᱠᱤᱱ᱾ ᱟᱹᱠᱤᱱᱟᱜ ᱜᱳᱞ ᱵᱤᱨᱟᱹᱞ ᱛᱮᱜᱮ ᱟᱨᱡᱮᱱᱴᱤᱱᱟ ᱴᱤᱢ ᱫᱚ 3-0 ᱜᱳᱞ ᱛᱮ ᱠᱨᱳᱭᱮᱥᱤᱭᱟ ᱠᱮ ᱦᱟᱨᱟᱣ ᱠᱟᱛᱮ ᱯᱷᱟᱭᱱᱟᱞ ᱨᱮ ᱮᱱᱮᱡ ᱞᱟᱹᱜᱤᱫ ᱟᱹᱠᱤᱱᱟᱜ ᱡᱟᱭᱜᱟ, ᱟᱹᱠᱤᱱᱟᱜ ᱴᱷᱟᱶ ᱠᱤᱱ ᱯᱟᱠᱟ ᱠᱮᱜᱼᱟ᱾ ᱟᱨᱡᱮᱱᱴᱤᱱᱟ ᱴᱤᱢ ᱡᱚᱛᱚ ᱦᱚᱲᱤᱧ ᱞᱟᱹᱭ ᱥᱚᱫᱚᱨ ᱟᱵᱚᱱ ᱠᱟᱱᱟ, ᱜᱨᱩᱯ ᱥᱴᱮᱡᱽ ᱨᱮᱱᱟᱜ ᱡᱟᱦᱟᱸ ᱯᱷᱟᱨᱥᱴ ᱢᱮᱪ ᱦᱩᱭ ᱞᱮᱱ ᱛᱟᱦᱮᱸᱫ, ᱚᱱᱟ ᱨᱮᱫᱚ ᱥᱟᱣᱫᱤ ᱟᱨᱮᱵᱤᱭᱟ ᱨᱮ ᱮᱥᱤᱭᱟᱱ ᱴᱤᱢ ᱨᱮᱱ ᱡᱟᱦᱟᱸᱭ ᱠᱤᱱ ᱛᱟᱦᱮᱸ ᱞᱮᱱ ᱛᱟᱦᱮᱸᱫ ᱥᱟᱣᱫᱤ ᱟᱨᱮᱵᱤᱭᱟ, ᱩᱱᱠᱤᱱ ᱴᱷᱮᱱ ᱠᱷᱚᱱ 2-1 ᱜᱳᱞ ᱛᱮᱠᱤᱱ ᱦᱟᱨᱟ ᱞᱮᱱ ᱛᱟᱦᱮᱸᱫ᱾ ᱤᱱᱟᱹ ᱯᱚᱨᱮ ᱚᱱᱟ ᱴᱤᱢ ᱨᱮᱱᱟᱜ ᱡᱚᱛᱚ ᱵᱟᱣᱩᱱᱥ ᱵᱮᱠ ᱦᱩᱭ ᱞᱮᱱ ᱛᱟᱦᱮᱸᱫ᱾ ᱟᱹᱰᱤ ᱫᱩᱨᱫᱟᱱᱛᱚ ᱮᱱᱮᱡ ᱠᱟᱛᱮ ᱩᱱᱠᱩ ᱞᱤᱜᱽ ᱥᱴᱮᱡᱽ ᱠᱷᱚᱱ ᱯᱨᱤ ᱠᱣᱟᱴᱟᱨ ᱯᱷᱟᱭᱱᱟᱞ ᱛᱮ, ᱯᱨᱤ ᱠᱣᱟᱴᱟᱨ ᱯᱷᱟᱭᱱᱟᱞ ᱠᱷᱚᱱ ᱠᱣᱟᱴᱟᱨ ᱯᱷᱟᱭᱱᱟᱞ ᱛᱮ, ᱠᱣᱟᱴᱟᱨ ᱯᱷᱟᱭᱱᱟᱞ ᱠᱷᱚᱱ ᱥᱮᱢᱤ ᱛᱮ, ᱥᱮᱢᱤ ᱛᱮ 3-0 ᱨᱮ ᱜᱳᱞ ᱨᱮ ᱫᱟᱲᱮ ᱠᱟᱛᱮ ᱯᱷᱟᱭᱱᱟᱞ, ᱯᱷᱤᱯᱷᱟ ᱣᱟᱨᱞᱰ ᱠᱟᱯ ᱨᱮᱱᱟᱝ ᱯᱷᱟᱭᱱᱟᱞ ᱢᱮᱪ ᱟᱨᱡᱮᱱᱴᱤᱱᱟ ᱩᱱᱤ ᱥᱟᱶ ᱠᱤᱱ ᱧᱟᱯᱟᱢ ᱞᱟᱹᱜᱤᱫ ᱯᱷᱨᱟᱱᱥ, ᱡᱟᱦᱟᱸᱭ ᱫᱚ ᱦᱚᱞᱟ ᱢᱮᱪ ᱛᱟᱦᱮᱸ ᱞᱮᱱ ᱛᱟᱦᱮᱸᱫ, ᱦᱚᱞᱟ ᱧᱤᱫᱟᱹ ᱡᱟᱦᱟᱸᱭ ᱠᱚ ᱢᱮᱪ ᱠᱚ ᱧᱮᱞ ᱟᱠᱟᱫᱼᱟ, ᱥᱮᱠᱮᱱᱰ ᱥᱮᱢᱤ ᱯᱷᱟᱭᱱᱟᱞ ᱨᱮᱱᱟᱜ ᱢᱮᱪ ᱛᱟᱦᱮᱸ ᱞᱮᱱ ᱛᱟᱦᱮᱸᱫ ᱯᱷᱨᱟᱱᱥ, ᱩᱱᱤ ᱥᱩᱨ ᱦᱮᱯᱮᱨᱤᱭᱟᱹᱣ ᱟᱯᱷᱨᱤᱠᱟᱱ ᱞᱟᱭᱚᱱ, ᱢᱮᱱᱫᱚ ᱰᱮᱡᱟᱨᱴ ᱞᱟᱭᱚᱱ ᱢᱮᱱᱛᱮ ᱦᱚᱸᱠᱚ ᱢᱮᱛᱟᱜ ᱠᱟᱱᱟ, ᱢᱚᱨᱚᱠᱠᱳ ᱴᱤᱢ᱾ ᱢᱚᱨᱚᱠᱠᱳ ᱴᱤᱢ ᱡᱟᱦᱟᱸᱭ ᱫᱚ ᱥᱤᱝᱜᱮᱞ ᱢᱤᱫᱴᱟᱝ ᱡᱟᱦᱟᱸᱭ ᱴᱤᱢ ᱛᱟᱦᱮᱸ ᱞᱮᱱ ᱛᱟᱭ, ᱡᱟᱦᱟᱸᱭ ᱫᱚ without conceding any goal in league stages, in pre-quarter final or quarter final stage ᱫᱷᱟᱹᱵᱤᱡ ᱛᱮ ᱢᱤᱫᱴᱟᱝ ᱦᱚᱸ ᱜᱳᱞ ᱵᱟᱹᱠᱤᱱ ᱡᱚᱢ ᱞᱮᱫ ᱛᱟᱦᱮᱸᱱ, ᱚᱱᱠᱟᱱ ᱴᱤᱢ ᱠᱤᱱ ᱛᱟᱦᱮᱸ ᱞᱮᱱ ᱛᱟᱦᱮᱸᱱ ᱢᱚᱨᱚᱠᱠᱳ ᱴᱤᱢ᱾ ᱩᱱᱤ ᱴᱤᱢ ᱥᱟᱞᱟᱜ ᱧᱟᱯᱟᱢ ᱦᱩᱭ ᱞᱮᱱ ᱛᱟᱦᱮᱸᱱ ᱨᱮᱱᱤᱝ ᱪᱟᱢᱯᱤᱭᱟᱱ ᱯᱷᱨᱟᱱᱥ, 2018 ᱣᱟᱨᱞᱰ ᱠᱟᱯ ᱨᱮᱱ ᱪᱟᱢᱯᱤᱭᱟᱱ ᱠᱤᱱ ᱛᱟᱦᱮᱸ ᱞᱮᱱ ᱛᱟᱦᱮᱸᱱ ᱯᱷᱨᱟᱱᱥ ᱴᱤᱢ, ᱩᱱᱠᱤᱱ ᱥᱟᱞᱟᱜ ᱧᱟᱯᱟᱢ ᱦᱩᱭ ᱞᱮᱱ ᱛᱟᱦᱮᱸᱱ᱾ ᱟᱥᱟᱜ ᱠᱟᱱ ᱛᱟᱦᱮᱸᱱ ᱟᱹᱰᱤ ᱠᱚᱲᱟ ᱴᱚᱠᱠᱚᱨ ᱢᱮᱪ ᱦᱩᱭᱩᱜᱼᱟ, ᱪᱮᱫᱟᱜ ᱥᱮ ᱢᱚᱨᱚᱠᱠᱳ ᱨᱮᱱ ᱦᱚᱸ ᱟᱹᱰᱤ ᱵᱮᱥ ᱵᱮᱥ ᱯᱞᱮᱭᱟᱨ ᱠᱚ ᱛᱟᱦᱮᱸ ᱞᱮᱱ ᱛᱟᱦᱮᱸᱱ, ᱦᱟᱠᱤᱢ ᱡᱤᱭᱮᱪ, ᱟᱪᱨᱟᱯ ᱦᱟᱠᱤᱢᱤ, ᱚᱱᱠᱟᱜᱮ ᱟᱹᱰᱤ ᱥᱴᱟᱨ ᱥᱴᱟᱨ ᱯᱞᱮᱭᱟᱨ ᱠᱚ ᱛᱟᱦᱮᱸ ᱞᱮᱱ ᱛᱟᱦᱮᱸᱱ᱾ ᱢᱮᱱᱠᱷᱟᱱ ᱚᱱᱟ ᱨᱮᱱᱟᱜ ᱴᱷᱤᱠ ᱟᱥᱟ ᱨᱮᱱᱟᱝ ᱢᱤᱫᱴᱟᱝ ᱩᱞᱴᱟᱹ ᱦᱩᱭᱱᱟ᱾ ᱣᱟᱨᱞᱰ ᱪᱟᱢᱯᱤᱭᱟᱱ ᱯᱷᱨᱟᱱᱥ ᱩᱱᱟᱹᱜ ᱞᱟᱭᱴᱱᱤᱝ ᱥᱯᱤᱰ ᱛᱮᱠᱚ ᱮᱱᱮᱡ ᱠᱟᱱ ᱛᱟᱦᱮᱸᱱ ᱚᱱᱟ ᱢᱮᱪ, ᱡᱩᱫᱤᱭᱳ ᱟᱠᱚ ᱴᱷᱮᱱ ᱯᱚᱡᱮᱥᱚᱱ ᱟᱹᱰᱤ ᱠᱚᱢ ᱛᱟᱦᱮᱸ ᱞᱮᱱ ᱛᱟᱦᱮᱸᱱ, ᱮᱱᱛᱮ ᱨᱮᱦᱚᱸ ᱩᱱᱠᱩ ᱠᱚ ᱫᱮᱠᱷᱟᱣ ᱠᱮᱫ ᱡᱮ ᱯᱚᱡᱮᱥᱚᱱ ᱫᱚ ᱥᱟᱨᱟᱫᱤᱱ ᱯᱷᱩᱴᱵᱚᱞ ᱨᱮᱱᱟᱜ ᱢᱤᱫᱴᱟᱝ ᱢᱟᱨᱟᱝ ᱯᱟᱨᱴ ᱫᱚ ᱵᱟᱝ ᱠᱟᱱᱟ᱾ ᱠᱚᱢ ᱯᱚᱡᱮᱥᱚᱱ ᱛᱮᱦᱚᱸ ᱢᱤᱫᱴᱟᱝ ᱢᱮᱪ ᱫᱟᱲᱮ ᱨᱮᱱᱟᱝ ᱡᱟᱦᱟᱸ ᱠᱮᱯᱟᱥᱤᱴᱤ, ᱡᱟᱦᱟᱸ ᱢᱤᱫᱴᱟᱝ ᱟᱠᱚᱣᱟᱜ ᱦᱚᱲᱢᱚ ᱨᱮ ᱡᱟᱦᱟᱸ ᱢᱤᱫᱴᱟᱝ ᱥᱯᱤᱰ ᱛᱟᱦᱮᱸ ᱞᱮᱱ ᱛᱟᱦᱮᱸᱫ, ᱡᱟᱦᱟᱸ ᱛᱤᱱᱟᱹᱜ ᱥᱯᱤᱰ ᱛᱮ ᱩᱱᱠᱩ ᱠᱚ ᱮᱱᱮᱡ ᱠᱟᱱ ᱛᱟᱦᱮᱸᱫ, ᱡᱟᱦᱟᱸ ᱛᱤᱱᱟᱹᱜ ᱥᱯᱤᱰ ᱛᱮ ᱵᱚᱞ ᱨᱳᱴᱮᱥᱚᱱ ᱦᱩᱭᱩᱜ ᱠᱟᱱ ᱛᱟᱦᱮᱸᱫ, ᱚᱱᱟ ᱥᱯᱤᱰ ᱛᱮ ᱰᱤᱯᱷᱮᱱᱥ ᱞᱟᱭᱤᱱ ᱚᱱᱠᱟ ᱪᱷᱤᱱ ᱪᱷᱚᱛᱚᱨ ᱜᱚᱫ ᱠᱟᱛᱮ ᱢᱮᱪ ᱨᱮᱱᱟᱝ ᱟᱹᱰᱤ ᱯᱩᱭᱞᱩ ᱨᱮ, ᱢᱮᱱᱫᱚ ᱢᱮᱪ ᱨᱮᱱᱟᱝ 5th minute ᱨᱮ ᱠᱷᱟᱱ ᱜᱮ ᱛᱷᱤᱭᱳ ᱦᱟᱨᱱᱟᱱᱰᱮᱥ ᱛᱟᱹᱠᱤᱱ, ᱡᱟᱦᱟᱸᱭ ᱠᱚᱫᱚ ᱵᱚ ᱴᱷᱤᱠᱟᱹ ᱟᱠᱟᱫ ᱠᱤᱱᱟ ᱠᱞᱟᱵᱽ ᱯᱟᱥᱴᱟ ᱥᱮᱱ ᱠᱷᱚᱱ, ᱮᱥᱤ ᱢᱤᱞᱟᱱ ᱯᱟᱥᱴᱟ ᱥᱮᱱ ᱠᱷᱚᱱ ᱠᱤᱱ ᱮᱱᱮᱡ ᱠᱟᱱᱟ, ᱤᱱᱴᱟᱨᱱᱮᱥᱱᱟᱞ ᱱᱮᱛᱟᱨ ᱫᱚ ᱧᱩᱛᱩᱢ ᱦᱩᱭ ᱠᱟᱱᱟ, ᱮᱥᱤ ᱢᱤᱞᱟᱱ ᱢᱟᱲᱟᱝ ᱫᱚ ᱛᱟᱦᱮᱸ ᱞᱮᱱ ᱛᱟᱦᱮᱸᱫ, ᱚᱱᱟ ᱯᱟᱥᱴᱟ ᱥᱮᱱ ᱠᱷᱚᱱ ᱠᱤᱱ ᱮᱱᱮᱡ ᱠᱟᱱᱟ ᱛᱷᱤᱭᱳ ᱦᱟᱨᱱᱟᱱᱰᱮᱡᱽ᱾ ᱩᱱᱠᱤᱱ ᱢᱮᱪ ᱨᱮᱱᱟᱜ 5 ᱢᱤᱱᱤᱴ ᱨᱮ ᱜᱳᱞᱠᱤᱯᱟᱨᱟᱜ ᱮᱠᱫᱚᱢ ᱡᱚᱡᱚᱢ ᱯᱟᱥᱴᱟ, ᱮᱠᱫᱚᱢ ᱯᱷᱟᱥᱴ ᱡᱟᱦᱟᱸ ᱜᱳᱞ ᱢᱟᱣᱩᱛᱷ ᱛᱟᱦᱮᱸ ᱞᱮᱱ ᱛᱟᱦᱮᱸᱫ, ᱚᱱᱟᱨᱮ ᱟᱹᱰᱤ ᱪᱚᱨᱚᱠ ᱴᱮᱯ ᱠᱟᱛᱮ ᱚᱱᱟ ᱫᱚᱠᱤᱱ ᱜᱳᱞ ᱠᱮᱜᱼᱟ᱾ ᱚᱱᱟ ᱥᱟᱶᱛᱮ ᱟᱹᱠᱤᱱᱟᱜ ᱴᱤᱢ ᱢᱟᱲᱟᱝ ᱛᱮᱠᱤᱱ ᱤᱫᱤ ᱠᱮᱜᱼᱟ᱾ ᱚᱱᱠᱟᱜᱮ ᱚᱞᱤᱵᱷᱮ ᱡᱮᱨᱩᱰ ᱛᱟᱹᱠᱤᱱ ᱟᱹᱰᱤᱜᱟᱱ ᱪᱟᱱᱥ, ᱵᱟᱨᱭᱟ ᱪᱟᱱᱥ ᱟᱹᱰᱤ ᱱᱟᱯᱟᱭ ᱱᱟᱯᱟᱭ ᱠᱤᱱ ᱧᱟᱢ ᱞᱮᱫ ᱛᱟᱦᱮᱸᱫ, ᱢᱮᱱᱠᱷᱟᱱ ᱜᱳᱞ ᱮᱢᱚᱜ ᱞᱟᱹᱜᱤᱫ ᱛᱮ ᱠᱤᱱ ᱵᱟᱝᱠᱤᱱ ᱫᱟᱲᱮᱭᱟᱫᱼᱟ, ᱡᱟᱦᱟᱸ ᱠᱷᱟᱹᱛᱤᱨ ᱛᱮ ᱵᱟᱠᱷᱟᱱ ᱯᱷᱟᱥᱴ ᱦᱟᱯ ᱨᱮᱜᱮ ᱯᱷᱨᱟᱱᱥ ᱵᱟᱨᱭᱟ ᱵᱟᱠᱷᱟᱱ ᱯᱮᱭᱟ ᱜᱳᱞ ᱛᱮ ᱦᱩᱱᱟᱹᱝ ᱢᱟᱲᱟᱝ ᱛᱮ ᱪᱟᱞᱟᱣ ᱠᱚᱜᱼᱟᱭ᱾ ᱡᱟᱦᱳᱠ, ᱛᱷᱤᱭᱳ ᱦᱟᱨᱱᱟᱱᱰᱮᱡᱽ ᱛᱟᱹᱠᱤᱱᱟᱜ ᱜᱳᱞ ᱵᱤᱫᱟᱹᱞ ᱛᱮᱜᱮ ᱯᱷᱨᱟᱱᱥ ᱫᱚ ᱦᱟᱯ ᱴᱟᱭᱤᱢ ᱵᱷᱤᱛᱨᱤ ᱛᱮ 1-0 ᱜᱳᱞ ᱢᱟᱲᱟᱝ ᱛᱮ ᱢᱟᱲᱟᱝ ᱮᱱᱟᱭ᱾ ᱢᱮᱪ ᱨᱮᱱᱟᱝ ᱥᱮᱠᱮᱱᱰ ᱦᱟᱯ ᱨᱮ ᱟᱹᱰᱤ ᱡᱳᱨᱥᱳᱨ ᱠᱚ ᱪᱷᱩᱴᱟᱹᱣ ᱞᱮᱱ ᱛᱟᱦᱮᱸᱱ ᱢᱚᱨᱚᱠᱳ ᱴᱤᱢ, ᱢᱮᱱᱠᱷᱟᱱ ᱯᱷᱨᱟᱱᱥ ᱨᱮᱱᱟᱜ ᱰᱤᱯᱷᱮᱱᱥ ᱞᱟᱭᱤᱱ ᱟᱨ ᱢᱤᱰᱯᱷᱤᱞᱰᱟᱨ, ᱢᱮᱱᱫᱚ ᱢᱤᱰᱯᱷᱤᱞᱰ ᱨᱮ ᱡᱟᱦᱟᱸᱭ ᱠᱚ ᱡᱩᱫᱤ ᱵᱚᱱ ᱧᱮᱞ ᱟᱠᱟᱫ ᱠᱤᱱᱟ, ᱟᱱᱴᱳᱱᱤᱭᱳ ᱜᱨᱤᱡᱢᱮᱱ, ᱟᱱᱴᱳᱱᱤᱭᱳ ᱜᱨᱤᱡᱢᱮᱱ ᱛᱟᱹᱠᱤᱱ ᱡᱟᱦᱟᱸ ᱛᱤᱱᱟᱹᱜ ᱵᱚᱞ ᱠᱤᱱ ᱨᱳᱴᱮᱴ ᱮᱫ ᱛᱟᱦᱮᱸᱱ ᱢᱤᱰᱯᱷᱤᱞᱰ ᱨᱮ, ᱚᱱᱟ ᱢᱤᱫᱴᱟᱝ ᱧᱮᱞ ᱡᱚᱝ ᱨᱮᱱᱟᱜ ᱛᱟᱦᱮᱸ ᱞᱮᱱ ᱛᱟᱦᱮᱸᱱ, ᱡᱮ ᱚᱱᱟ ᱢᱤᱫᱴᱟᱝ ᱠᱣᱟᱞᱤᱴᱤ ᱯᱞᱮᱭᱟᱨ ᱨᱮᱱᱟᱝ ᱛᱤᱱᱟᱹᱜ ᱜᱚᱴᱟᱝ ᱜᱩᱱ ᱛᱟᱦᱮᱸᱱ ᱫᱚᱨᱠᱟᱨ᱾ ᱡᱟᱦᱟᱸᱭ ᱫᱚ ᱵᱚᱞ ᱥᱟᱵ ᱠᱟᱛᱮ ᱪᱮᱫ ᱞᱮᱠᱟ ᱮᱢᱚᱜᱼᱟ, ᱪᱮᱫ ᱞᱮᱠᱟ ᱪᱟᱞᱟᱜᱼᱟ, ᱚᱠᱟᱨᱮ ᱩᱰᱩᱠᱚᱜᱼᱟ, ᱚᱠᱟᱨᱮ ᱵᱟᱭ ᱩᱰᱩᱠᱚᱜᱼᱟ, ᱥᱟᱸᱜᱮ ᱥᱟᱝ ᱵᱚᱞ ᱨᱮᱱᱟᱜ ᱨᱳᱴᱮᱥᱚᱱ, ᱢᱤᱰᱯᱷᱤᱞᱰ ᱨᱮ ᱡᱟᱦᱟᱸ ᱛᱤᱱᱟᱹᱜ ᱮᱨᱤᱭᱟ ᱨᱮ ᱥᱟᱸᱜᱮ ᱥᱟᱝ ᱵᱤᱱ ᱧᱮᱞ ᱠᱟᱱᱟ, ᱢᱤᱫᱴᱟᱝ ᱞᱮᱯᱷᱴ ᱯᱷᱩᱴᱮᱰ ᱯᱞᱮᱭᱟᱨ, ᱢᱤᱫᱴᱟᱝ ᱠᱚᱢ ᱦᱟᱭᱤᱴ ᱨᱮᱱ ᱯᱞᱮᱭᱟᱨ, ᱩᱱᱠᱤᱱ ᱚᱱᱟ ᱵᱚᱞ ᱠᱚ ᱚᱱᱠᱟ ᱠᱤᱱ ᱨᱳᱴᱮᱴ ᱮᱫ ᱛᱟᱦᱮᱸᱫ᱾ ᱯᱷᱨᱟᱱᱥ ᱴᱤᱢ ᱠᱷᱚᱱ ᱩᱱᱠᱤᱱ ᱜᱮ ᱢᱤᱫᱴᱟᱝ ᱯᱞᱮᱭᱟᱨ ᱡᱟᱦᱟᱸᱭ ᱠᱤᱱ ᱛᱟᱦᱮᱸ ᱞᱮᱱ ᱛᱟᱦᱮᱸᱫ, ᱡᱮ ᱢᱮᱪ ᱨᱮᱱᱟᱝ ᱯᱩᱲᱤᱭᱟᱹ ᱥᱟᱨᱟ ᱵᱤᱱ ᱧᱟᱢ ᱠᱮᱫ ᱛᱟᱦᱮᱸᱫ᱾ ᱟᱱᱴᱳᱭᱤᱱ ᱜᱨᱤᱡᱢᱮᱱ, ᱟᱛᱷᱞᱮᱴᱤᱠᱳ ᱢᱟᱫᱨᱤᱫ ᱠᱷᱚᱱ ᱠᱤᱱ ᱮᱱᱮᱡ ᱠᱟᱱᱟ᱾ ᱡᱟᱦᱟᱸᱭ ᱫᱚ ᱠᱞᱟᱵᱽ ᱯᱷᱩᱴᱵᱚᱞ ᱠᱚ ᱯᱷᱚᱞᱳᱭᱮᱫᱼᱟ, ᱥᱯᱮᱱᱤᱥ ᱞᱤᱜᱽ ᱡᱟᱦᱟᱸᱭ ᱠᱚᱵᱚᱱ ᱧᱮᱞᱮᱫᱼᱟ, ᱩᱱᱠᱩ ᱠᱚᱵᱚ ᱴᱷᱤᱠᱟᱹ ᱫᱟᱲᱮᱭᱟᱜ ᱠᱟᱱᱟ᱾ ᱟᱱᱴᱳᱭᱤᱱ ᱜᱨᱤᱡᱢᱮᱱ, ᱩᱱᱠᱤᱱ ᱢᱤᱫᱴᱟᱝ ᱧᱮᱞ ᱡᱚᱝ ᱞᱮᱠᱟᱱ ᱟᱹᱠᱤᱱᱟᱜ ᱡᱤᱵᱚᱱ ᱨᱮᱱᱟᱜ ᱢᱤᱫᱴᱟᱝ ᱢᱮᱪ ᱠᱤᱱ ᱮᱱᱮᱡ ᱠᱮᱜᱼᱟ ᱦᱚᱞᱟ, ᱡᱟᱦᱟᱸ ᱵᱤᱫᱟᱹᱞ ᱛᱮ ᱟᱹᱠᱤᱱᱟᱜ ᱯᱟᱥ ᱤᱫᱤ ᱠᱟᱛᱮ ᱜᱮ ᱨᱳᱱᱟᱞᱰ ᱠᱟᱞᱳᱢᱳᱱᱤ, ᱨᱟᱱᱫᱟᱞ ᱠᱟᱱᱳᱢᱳᱱᱤ, ᱥᱚᱨᱤ, ᱨᱟᱱᱫᱟᱞ ᱠᱟᱱᱳᱢᱳᱱᱤ ᱛᱟᱹᱠᱤᱱ, ᱡᱟᱦᱟᱸᱭ ᱫᱚ ᱮᱡ ᱮ ᱥᱟᱵᱥᱴᱤᱪᱩᱴ ᱯᱞᱮᱭᱟᱨ ᱞᱮᱠᱟᱛᱮ ᱠᱤᱱ ᱦᱮᱡ ᱞᱮᱱ ᱛᱟᱦᱮᱸᱱ, ᱩᱱᱠᱤᱱ ᱫᱚ ᱣᱟᱨᱞᱰ ᱠᱟᱯ ᱨᱮᱱᱟᱜ ᱱᱚᱣᱟ ᱜᱮ ᱯᱷᱟᱥᱴ ᱢᱮᱪ ᱠᱤᱱ ᱮᱱᱮᱡ ᱠᱟᱱ ᱛᱟᱦᱮᱸᱱ᱾ ᱡᱚᱛᱚ ᱠᱷᱚᱱᱟᱜ ᱟᱹᱰᱤ ᱦᱟᱦᱟᱲᱟ ᱨᱮᱱᱟᱜ ᱠᱟᱛᱷᱟ, ᱢᱟᱱᱮ ᱯᱷᱨᱮᱧᱪ ᱥᱟᱵᱥᱴᱤᱴᱤᱭᱩᱥᱚᱱ ᱡᱟᱦᱟᱸᱭ ᱠᱳᱪ ᱢᱮᱱᱟᱜ ᱠᱤᱱᱟ, ᱰᱤᱰᱤᱭᱟᱨ ᱰᱮᱥᱪᱟᱢ, ᱩᱱᱠᱤᱱ ᱡᱚᱛᱚ ᱢᱤᱫᱴᱟᱝ ᱢᱤᱫᱴᱟᱝ ᱱᱟᱣᱟ ᱱᱟᱣᱟ ᱯᱞᱮᱭᱟᱨ ᱠᱚ ᱡᱚᱛᱚ ᱢᱮᱪ ᱨᱮ ᱢᱤᱫᱴᱟᱝ ᱢᱤᱫᱴᱟᱝ ᱪᱟᱱᱥ ᱠᱚ ᱮᱢ ᱟᱠᱟᱫ ᱠᱤᱱᱟ᱾ ᱢᱟᱲᱟᱝ ᱢᱮᱪ ᱨᱮ ᱡᱟᱦᱟᱸᱭ ᱠᱚᱵᱚ ᱴᱷᱤᱠᱟᱹᱭᱟ, ᱯᱷᱨᱟᱱᱥ ᱡᱟᱦᱟᱸ ᱨᱮ ᱤᱝᱞᱚᱱᱰ ᱠᱮ ᱦᱟᱨᱟᱣ ᱠᱮᱫᱮᱭᱟᱭ, ᱚᱱᱟ ᱢᱮᱪ ᱨᱮ ᱡᱟᱦᱟᱸ ᱫᱩᱨᱫᱟᱱᱛᱚ ᱢᱤᱫᱴᱟᱝ ᱯᱷᱟᱭᱟᱨ ᱥᱚᱴ ᱛᱟᱦᱮᱸ ᱞᱮᱱ ᱛᱟᱦᱮᱸᱫ, ᱩᱱᱠᱤᱱ ᱯᱞᱮᱭᱟᱨ ᱢᱤᱰᱯᱷᱤᱞᱰ, ᱰᱤᱯᱷᱮᱱᱥᱤᱵᱷ ᱢᱤᱰᱯᱷᱤᱞᱰ ᱠᱤᱱ ᱮᱱᱮᱡ ᱛᱟᱦᱮᱸᱫ, ᱛᱤᱱᱟᱹᱜ ᱯᱟᱣᱟᱨ ᱥᱚᱴ ᱠᱤᱱ ᱥᱚᱴ ᱞᱮᱫ ᱛᱟᱦᱮᱸᱫ᱾ ᱯᱮ ᱯᱩᱱ ᱦᱚᱲ ᱰᱤᱯᱷᱮᱱᱥᱤᱵᱷ ᱯᱞᱮᱭᱟᱨ ᱥᱟᱨᱟᱣᱩᱱᱰᱤᱝ ᱨᱮ ᱛᱟᱦᱮᱸ ᱠᱟᱛᱮ ᱟᱠᱚᱣᱟᱜ ᱚᱱᱟ ᱡᱟᱸᱜᱟ ᱛᱟᱞᱟᱛᱮ ᱵᱚᱞ ᱯᱟᱨᱚᱢ ᱠᱟᱛᱮ ᱡᱚᱨᱰᱟᱱ ᱯᱤᱠᱯᱷᱳᱨᱰ ᱛᱤᱠᱤᱱ ᱚᱱᱟ ᱵᱚᱞ ᱵᱟᱝᱠᱤᱱ ᱥᱮᱵᱷ ᱫᱟᱲᱮᱭᱟᱫᱟ ᱟᱨ ᱚᱱᱟ ᱜᱚᱞ ᱢᱤᱫᱴᱟᱝ ᱟᱣᱩᱴᱥᱟᱭᱤᱰ ᱫᱟ ᱵᱚᱠᱥ, ᱯᱟᱠᱷᱟᱯᱟᱠᱷᱤ 30-40 ᱭᱟᱨᱰ ᱠᱷᱚᱱ ᱚᱱᱟ ᱥᱚᱴ ᱞᱮᱱ ᱛᱟᱦᱮᱸᱱ, ᱚᱱᱟ ᱥᱚᱴ ᱜᱳᱞ ᱞᱮᱱ ᱛᱟᱦᱮᱸᱱ᱾ ᱛᱚ ᱚᱱᱟᱛᱮ ᱚᱸᱰᱮ ᱠᱷᱚᱱ ᱵᱚ ᱴᱷᱤᱠᱟᱹ ᱫᱟᱲᱮᱭᱟᱜᱼᱟ ᱡᱮ ᱯᱷᱨᱮᱧᱪ ᱡᱟᱦᱟᱸ ᱴᱤᱢ ᱦᱮᱱᱟᱜ ᱠᱚᱣᱟ ᱯᱷᱨᱟᱱᱥ ᱨᱮᱱ, ᱚᱱᱟ ᱨᱮᱱᱟᱜ ᱵᱮᱧᱪ ᱥᱴᱨᱮᱱᱛᱷ ᱡᱟᱦᱟᱸ ᱛᱤᱱᱟᱹᱜ ᱜᱮ ᱯᱞᱮᱭᱟᱨᱥ ᱦᱮᱱᱟᱜ ᱠᱚᱣᱟ, ᱩᱱᱠᱩ ᱛᱤᱱᱟᱹᱜ ᱯᱚᱴᱮᱱᱥᱤᱭᱟᱞ ᱯᱞᱮᱭᱟᱨ ᱠᱟᱱᱟ ᱠᱚ, ᱚᱸᱰᱮ ᱠᱷᱚᱱ ᱜᱮᱵᱚ ᱴᱷᱤᱠᱟᱹ ᱫᱟᱲᱮᱭᱟᱜᱼᱟ᱾ ᱛᱚᱵᱮ ᱟᱹᱰᱤ ᱨᱟᱹᱥᱠᱟᱹ ᱨᱮᱱᱟᱜ ᱠᱟᱛᱷᱟ ᱡᱚᱛᱚ ᱠᱚᱧ ᱞᱟᱹᱭ ᱥᱚᱫᱚᱨ ᱠᱟᱱᱟ᱾ ᱯᱷᱟᱭᱱᱟᱞ ᱢᱮᱪ ᱥᱟᱱᱰᱮ ᱦᱤᱞᱳᱜ ᱦᱩᱭᱩᱜᱼᱟ᱾ ᱚᱱᱟ ᱢᱟᱲᱟᱝ ᱨᱮ ᱛᱷᱟᱨᱰ ᱟᱨ ᱯᱷᱳᱨᱛᱷ ᱯᱞᱮᱥ ᱞᱟᱹᱜᱤᱫ ᱛᱮ ᱯᱞᱮ ᱚᱯᱷ ᱢᱮᱪ ᱦᱩᱭᱩᱜᱼᱟ᱾ ᱯᱞᱮ ᱚᱯᱷ ᱨᱮᱫᱚ ᱠᱤᱱ ᱧᱟᱯᱟᱢᱟ ᱢᱚᱨᱚᱠᱳ ᱥᱟᱶᱛᱮ ᱤᱝᱞᱮᱱᱰ᱾ ᱥᱚᱨᱤ, ᱤᱝᱞᱮᱱᱰ ᱫᱚ ᱵᱟᱝᱟ, ᱚᱱᱟ ᱫᱚ ᱠᱨᱳᱭᱮᱥᱤᱭᱟ ᱠᱤᱱ ᱧᱟᱯᱟᱢᱟ, ᱢᱚᱨᱚᱠᱳ ᱥᱟᱶᱛᱮ ᱠᱨᱳᱭᱮᱥᱤᱭᱟ, ᱛᱷᱟᱨᱰ ᱯᱷᱳᱨᱛᱷ ᱯᱞᱮ ᱚᱯᱷ ᱢᱮᱪ ᱞᱟᱹᱜᱤᱫ ᱛᱮ᱾ ᱯᱷᱟᱭᱱᱟᱞ ᱢᱮᱪ ᱥᱟᱱᱰᱮ ᱦᱤᱞᱳᱜ ᱤᱱᱰᱤᱭᱟᱱ ᱥᱴᱮᱱᱰᱟᱨᱰ ᱴᱟᱭᱤᱢ ᱧᱤᱫᱟᱹ 8:30ᱴᱟ ᱨᱮ ᱮᱛᱚᱦᱚᱵᱚᱜᱼᱟ᱾ ᱡᱚᱛᱚ ᱦᱚᱲ ᱵᱚ ᱧᱮᱞ ᱥᱟᱸᱜᱮᱭᱟ, ᱡᱚᱛᱚ ᱦᱚᱲ ᱵᱚ ᱠᱩᱥᱤᱭᱟᱜᱼᱟ, ᱡᱚᱛᱚ ᱦᱚᱲ ᱵᱚ ᱨᱟᱹᱥᱠᱟᱹᱜᱼᱟ ᱡᱮ ᱣᱟᱨᱞᱰ ᱨᱮᱱᱟᱝ ᱡᱚᱛᱚ ᱠᱷᱚᱱᱟᱜ ᱢᱤᱫᱴᱟᱝ ᱢᱟᱨᱟᱝ ᱴᱩᱨᱱᱟᱢᱮᱱᱴ ᱯᱷᱤᱯᱟ ᱣᱟᱨᱞᱰ ᱠᱟᱯ ᱠᱟᱛᱟᱨ 2022 ᱨᱮᱱᱟᱝ ᱢᱩᱪᱟᱹᱫ ᱢᱮᱪ ᱯᱷᱟᱭᱱᱟᱞ ᱫᱤᱱ ᱥᱟᱱᱰᱮ ᱦᱤᱞᱳᱜ ᱡᱚᱛᱚ ᱜᱮᱵᱚ ᱧᱮᱞ ᱥᱟᱸᱜᱮᱭᱟ, ᱡᱚᱛᱚ ᱜᱮᱵᱚ ᱨᱟᱹᱥᱠᱟᱹᱜᱼᱟ᱾ ᱢᱟ ᱛᱚᱵᱮ ᱡᱟᱹᱥᱛᱤ ᱵᱟᱝ ᱞᱟᱹᱭ ᱠᱟᱛᱮ ᱛᱮᱦᱮᱧᱟᱜ ᱵᱞᱚᱜ ᱫᱚ ᱱᱚᱰᱮ ᱵᱚ ᱢᱩᱪᱟᱹᱫ ᱜᱮᱭᱟ᱾ ᱥᱟᱱᱟᱢ ᱠᱚ ᱡᱚᱦᱟᱨ᱾